ᱦᱮᱞᱳ, ᱡᱚᱦᱟᱨ᱾ ᱪᱮᱫ ᱞᱮᱠᱟ ᱢᱮᱱᱟᱜ ᱢᱮᱭᱟ? ᱟᱹᱰᱤ ᱱᱟᱯᱟᱭ ᱜᱮ᱾ ᱱᱟᱯᱟᱭ ᱜᱮᱛᱚ? ᱦᱳᱭ᱾ ᱱᱚᱝᱠᱟ ᱯᱩᱨᱟᱹ ᱥᱚᱡᱽ ᱟᱠᱟᱱᱟ ᱛᱟᱵᱚᱱ ᱱᱤᱛᱚᱜ ᱱᱟᱦᱟᱜ, ᱟᱨ ᱠᱟᱹᱢᱤ ᱟᱹᱣᱨᱤ ᱪᱟᱵᱟᱜᱼᱟ᱾ ᱦᱳᱭ, ᱱᱤᱛᱚᱜ ᱞᱟᱥᱴ ᱦᱩᱭᱩᱜ ᱠᱟᱱᱟ᱾ ᱞᱟᱥᱴ ᱦᱩᱭᱩᱜ᱾ ᱡᱚᱦᱟᱨ, ᱡᱚᱦᱟᱨ᱾ ᱢᱮᱱᱮᱡᱟᱨ ᱮᱱᱰ ᱥᱤᱝᱜᱟᱨ᱾ ᱡᱚᱛᱚ ᱚᱞ ᱨᱟᱣᱩᱱᱰᱟᱨᱥ ᱠᱟᱱᱟᱭ ᱛᱟᱞᱮ ᱱᱩᱭ ᱫᱚ᱾ ᱨᱚᱠ ᱥᱴᱟᱨ ᱞᱚᱜᱮᱱ ᱢᱟᱨᱰᱤ᱾ ᱟᱨ ᱪᱮᱫ ᱞᱮᱠᱟ ᱨᱟᱹᱥᱠᱟᱹᱢ ᱵᱩᱡᱷᱟᱹᱣᱟ ᱟᱞᱮ ᱟᱹᱛᱩ ᱦᱮᱡ ᱠᱟᱛᱮ? ᱟᱞᱮ ᱟᱹᱰᱤ ᱵᱷᱚᱭᱚᱝᱠᱚᱨ ᱵᱩᱡᱷᱟᱹᱜ ᱠᱟᱱᱟ᱾ ᱟᱹᱰᱤ ᱱᱟᱯᱟᱭ ᱛᱚ? ᱟᱨ ᱟᱹᱰᱤ ᱱᱟᱣᱟ ᱯᱞᱮᱥ ᱠᱟᱱᱟ ᱥᱮ᱾ ᱟᱪᱪᱷᱟ, ᱟᱪᱪᱷᱟ᱾ ᱟᱹᱰᱤ ᱡᱳᱨ ᱞᱤᱧ ᱵᱩᱡᱷᱟᱹᱣ ᱜᱮᱭᱟ ᱱᱚᱣᱟ ᱟᱹᱛᱩ ᱠᱚ᱾ ᱦᱳᱭ, ᱦᱳᱭ, ᱦᱳᱭ᱾ ᱜᱩᱰ ᱢᱚᱨᱱᱤᱝ, ᱥᱟᱹᱜᱩᱱ ᱥᱮᱛᱟᱜ, ᱞᱟᱥᱟᱲᱦᱮᱫ ᱜᱚᱰ ᱡᱚᱦᱟᱨ᱾ ᱤᱧ ᱜᱮ ᱦᱤᱛᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱦᱤᱱᱟᱹᱧᱟ᱾ ᱚᱱᱟ ᱥᱟᱶ ᱥᱟᱶᱛᱮ ᱟᱞᱮ ᱯᱷᱮᱢᱤᱞᱤ ᱨᱮᱦᱚᱸ ᱚᱱᱠᱟ ᱫᱚ ᱢᱚᱴᱟᱢᱩᱴᱤ ᱱᱟᱯᱟᱭ ᱜᱮ ᱦᱮᱱᱟᱜ ᱞᱮᱭᱟ᱾ ᱟᱫᱚ ᱛᱮᱦᱮᱧ ᱦᱟᱸᱜ ᱨᱟᱭᱨᱚᱝᱯᱩᱨ ᱥᱮᱱ ᱞᱮ ᱚᱰᱚᱠᱚᱜ ᱞᱟᱹᱜᱤᱫ ᱱᱤᱛᱚᱜ, ᱟᱨ ᱱᱚᱜᱼᱚᱭ ᱥᱟᱯᱲᱟᱣ ᱵᱟᱲᱟ ᱦᱩᱭ ᱟᱠᱟᱱᱟ᱾ ᱟᱨ ᱚᱠᱛᱚ ᱟᱹᱰᱤᱜᱟᱱ ᱦᱩᱭ ᱟᱠᱟᱱᱟ ᱱᱟᱦᱟᱜ ᱱᱤᱛᱚᱜ᱾ ᱛᱚ ᱴᱷᱤᱠ ᱜᱮᱭᱟ, ᱱᱤᱛᱚᱜ ᱱᱟᱦᱟᱜ ᱵᱚ ᱥᱮᱴᱮᱨᱚᱜᱼᱟ ᱨᱟᱭᱨᱚᱝᱯᱩᱨ᱾ ᱪᱮᱫᱟᱜ, ᱪᱮᱫ ᱠᱷᱟᱹᱛᱤᱨ ᱵᱚ ᱥᱮᱱᱚᱜ ᱠᱟᱱᱟ, ᱛᱚ ᱱᱟᱥᱮᱱᱟᱜ ᱠᱷᱟᱴᱚ ᱢᱟᱪᱷᱟ ᱛᱮᱧ ᱞᱟᱹᱭ ᱧᱚᱜ ᱟᱵᱚᱱᱟ᱾ ᱡᱟᱦᱟᱸ ᱪᱮ ᱟᱭᱳ ᱦᱚᱲ ᱱᱟᱦᱟᱜ ᱛᱟᱵᱚ ᱰᱟᱴᱟ ᱦᱟᱹᱥᱩᱭ ᱠᱟᱱᱟ, ᱢᱮᱱᱫᱚ ᱚᱱᱟ ᱰᱟᱴᱟ ᱨᱮᱭᱟᱜ ᱡᱤᱞ ᱢᱟᱥᱠᱩᱲᱟᱹ ᱱᱟᱦᱟᱜ ᱱᱟᱥᱮ ᱯᱷᱩᱞᱟᱹᱣ ᱧᱚᱜ ᱠᱟᱱᱟ᱾ ᱛᱚ ᱚᱱᱟᱜᱮ ᱱᱟᱦᱟᱜ ᱴᱨᱤᱴᱢᱮᱱᱴ ᱵᱟᱠᱷᱨᱟ ᱥᱮᱱ ᱦᱩᱭᱩᱜ ᱠᱟᱱᱟ ᱫᱮᱠᱷᱟᱣ ᱞᱟᱹᱜᱤᱫ ᱛᱮ ᱴᱩᱰᱩ ᱥᱟᱨ ᱴᱷᱮᱱ, ᱡᱟᱦᱟᱸ ᱪᱮ ᱴᱩᱰᱩ ᱰᱮᱱᱴᱟᱞ ᱠᱞᱤᱱᱤᱠ ᱨᱟᱭᱨᱚᱝᱯᱩᱨ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ, ᱟᱨ ᱛᱤᱨᱮᱞᱮ ᱥᱮᱱᱚᱜ ᱠᱟᱱᱟ, ᱱᱚᱜᱼᱚᱭ ᱚᱴᱳ ᱱᱟᱦᱟᱜ ᱛᱟᱺᱜᱤ ᱦᱩᱭ ᱟᱠᱟᱱᱟ, ᱟᱨ ᱚᱴᱳ ᱛᱮ ᱱᱟᱦᱟᱜ ᱥᱮᱴᱮᱨ ᱦᱩᱭᱩᱜᱼᱟ᱾ ᱟᱨ ᱴᱷᱤᱠ ᱜᱮᱭᱟ, ᱟᱨ ᱚᱱᱟ ᱛᱟᱭᱚᱢ ᱛᱟᱭᱚᱢ ᱛᱮ ᱛᱮᱦᱮᱧ ᱢᱟ ᱱᱟᱦᱟᱜ ᱥᱩᱴᱤᱝ ᱢᱮᱱᱟᱜᱼᱟ ᱛᱟᱵᱚ ᱟᱞᱮ ᱟᱹᱛᱩ ᱨᱮ, ᱡᱟᱦᱟᱸ ᱪᱮ ᱞᱚᱜᱮᱱ ᱢᱟᱨᱰᱤ ᱵᱚᱭᱦᱟ ᱛᱟᱹᱠᱤᱱ ᱱᱟᱦᱟᱜ ᱱᱚᱛᱮ ᱠᱤᱱ ᱯᱷᱳᱱ ᱟᱹᱞᱤᱧᱟ ᱛᱟᱦᱮᱱ, ᱟᱫᱚ ᱱᱚᱛᱮ ᱱᱟᱦᱟᱜ ᱠᱚ ᱦᱤᱡᱩᱜ ᱠᱟᱱᱟ ᱢᱮᱱᱛᱮ ᱠᱤᱱ ᱞᱟᱹᱭ ᱦᱚᱪᱚ ᱞᱮᱜᱼᱟ᱾ ᱟᱫᱚ ᱛᱤ ᱨᱮᱠᱚ ᱥᱮᱴᱮᱨᱚᱜ ᱠᱟᱱᱟ, ᱚᱸᱰᱮ ᱠᱷᱚᱱ ᱦᱮᱡ ᱨᱩᱣᱟᱹᱲ ᱠᱟᱛᱮ ᱱᱟᱦᱟᱜ ᱯᱨᱮᱡᱮᱱᱴ ᱤᱧ ᱮᱢ ᱧᱚᱜᱟ᱾ ᱤᱧ ᱟᱥᱟᱭᱮᱜᱼᱟ ᱦᱮᱡ ᱨᱩᱣᱟᱹᱲᱚᱜ ᱢᱟᱹᱧ ᱤᱱᱟᱹᱜ ᱛᱮ ᱞᱚᱜᱚᱱ ᱫᱷᱟᱨᱟ᱾ ᱟᱨ ᱛᱮᱦᱮᱧ ᱢᱟ ᱟᱹᱰᱤ ᱨᱟᱹᱥᱠᱟᱹ ᱫᱤᱱ ᱠᱟᱱᱟ, ᱢᱮᱱᱫᱚ ᱛᱮᱦᱮᱧ ᱰᱟᱵᱽᱨᱟ ᱦᱚᱸ ᱥᱮᱸᱫᱽᱨᱟ ᱠᱟᱱᱟ, ᱰᱟᱵᱽᱨᱟ ᱥᱮᱸᱫᱽᱨᱟ ᱠᱟᱱᱟ ᱛᱟᱵᱚ ᱛᱮᱦᱮᱧ᱾ ᱟᱨ ᱚᱱᱛᱮ ᱱᱟᱦᱟᱜ ᱥᱮᱱᱚᱜ ᱜᱟᱱᱚᱜ ᱠᱟᱱᱟ ᱥᱮ ᱵᱟᱝᱟ, ᱟᱥᱟ ᱟᱹᱰᱤ ᱠᱚᱢ ᱜᱮᱭᱟ, ᱪᱮᱫᱟᱜ ᱥᱮ ᱥᱟᱺᱜᱤᱧ ᱦᱚᱸ ᱥᱟᱺᱜᱤᱧ ᱜᱮᱭᱟ, ᱦᱚᱨ ᱦᱚᱸ ᱡᱤᱞᱤᱧ ᱜᱮᱭᱟ᱾ ᱟᱫᱚ ᱴᱟᱭᱤᱢ ᱠᱚᱜᱮ ᱱᱟᱦᱟᱜ ᱦᱩᱭᱩᱜ ᱠᱟᱱᱟ ᱪᱮ ᱵᱟᱝᱟ, ᱚᱱᱛᱮ ᱱᱟᱦᱟᱜ ᱤᱧ ᱢᱚᱱᱮᱭᱮᱫ ᱜᱮᱭᱟ ᱢᱚᱱᱮ ᱫᱚ᱾ ᱱᱚᱜᱼᱚᱭ ᱱᱟᱦᱟᱜ ᱯᱮᱲᱟ ᱞᱮᱠᱟᱛᱮ ᱞᱚᱜᱮᱱ ᱢᱟᱨᱰᱤ ᱵᱚᱭᱦᱟ ᱛᱟᱠᱚ ᱱᱟᱦᱟᱜ ᱠᱚ ᱥᱚᱦᱚᱨ ᱥᱮᱴᱮᱨᱚᱜ ᱠᱟᱱᱟ ᱥᱩᱴᱤᱝ ᱞᱟᱹᱜᱤᱫ ᱛᱮ ᱟᱞᱮ ᱟᱹᱛᱩ ᱨᱮ᱾ ᱟᱫᱚ ᱩᱱᱠᱩ ᱥᱟᱶ ᱦᱚᱸ ᱱᱟᱥᱮᱱᱟᱜ ᱛᱟᱦᱮᱸ ᱧᱚᱜ ᱯᱟᱲᱟᱜᱼᱟ᱾ ᱛᱚ ᱴᱷᱤᱠ ᱜᱮᱭᱟ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱪᱮᱫ ᱞᱮᱠᱟᱱ ᱥᱮᱨᱮᱧ ᱠᱟᱱᱟ, ᱛᱤᱱᱟᱹᱜ ᱥᱟᱸᱜᱮ ᱮᱠᱴᱚᱨ ᱮᱠᱴᱨᱮᱥ ᱠᱚ ᱢᱮᱱᱟᱜ ᱠᱚᱣᱟ, ᱟᱨ ᱚᱠᱚᱭ ᱠᱚ ᱱᱟᱦᱟᱜ ᱦᱤᱨᱳᱭᱤᱱ ᱢᱮᱱᱟᱜ ᱠᱚᱣᱟ, ᱩᱱᱠᱩ ᱥᱟᱶ ᱱᱟᱦᱟᱜ ᱤᱧ ᱧᱮᱯᱮᱞ ᱨᱚᱯᱚᱲ ᱦᱚᱪᱚ ᱵᱚᱱᱟ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱱᱤᱛᱚᱜ ᱫᱚ ᱚᱠᱛᱚ ᱦᱩᱭ ᱩᱛᱟᱹᱨ ᱮᱱᱟ ᱛᱟᱵᱚᱱ ᱱᱚᱜᱼᱚᱭ᱾ ᱛᱚ ᱱᱤᱛᱚᱜ ᱱᱟᱦᱟᱜ ᱚᱠᱛᱚ ᱦᱩᱭ ᱟᱠᱟᱱᱟ ᱱᱚᱜᱼᱚᱭ ᱨᱟᱭᱨᱚᱝᱯᱩᱨ ᱵᱚ ᱚᱰᱚᱠ ᱩᱛᱟᱹᱨᱚᱜ ᱞᱟᱹᱜᱤᱫ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮᱫ ᱥᱮᱱ ᱞᱮᱱ ᱜᱮᱵᱚ᱾ Let's go. ᱱᱚᱝᱠᱟᱱᱟᱜ ᱛᱚ ᱫᱟᱠᱟ ᱞᱮ ᱡᱚᱢᱮᱫ ᱛᱟᱵᱚ ᱦᱳᱴᱮᱞ ᱨᱮ ᱦᱮᱱᱟᱜ ᱞᱮᱭᱟ, ᱟᱨ ᱜᱚᱜᱚ ᱯᱩᱨᱟᱹ ᱵᱤᱡᱤ ᱟᱠᱟᱱᱟ ᱢᱳᱵᱟᱭᱤᱞ ᱨᱮ᱾ ᱟᱨ ᱦᱟᱸᱰᱮ ᱱᱟᱦᱟᱜ ᱟᱭᱳ ᱞᱮ ᱞᱟᱭᱤᱱ ᱦᱚᱪᱚ ᱟᱠᱟᱫᱮᱭᱟ ᱢᱮᱰᱤᱠᱮᱞ ᱨᱮ᱾ ᱟᱨ ᱱᱤᱛᱚᱜ ᱱᱟᱦᱟᱜ ᱰᱟᱠᱛᱟᱨ ᱫᱚ ᱴᱷᱮᱱ ᱮ ᱪᱟᱞᱟᱣ ᱟᱠᱟᱱᱟ᱾ ᱛᱚ ᱚᱸᱰᱮ ᱱᱟᱦᱟᱜ ᱥᱮᱴᱮᱨᱚᱜᱼᱟ, ᱵᱷᱤᱲ ᱟᱠᱟᱱᱟ᱾ ᱟᱨ ᱱᱤᱛᱚᱜ ᱫᱚ ᱦᱩᱭᱩᱜ ᱠᱟᱱᱟ, ᱥᱤᱨᱤᱭᱟᱞ ᱛᱮ ᱥᱮᱴᱮᱨᱚᱜ ᱠᱟᱱᱟ, ᱛᱤᱱ ᱡᱚᱱ ᱛᱟᱦᱮᱸ ᱠᱚᱜᱼᱟ᱾ ᱫᱟᱠᱟ ᱞᱮ ᱡᱚᱢ ᱧᱚᱜᱟ, ᱛᱚ ᱴᱷᱤᱠ ᱜᱮᱭᱟ, ᱡᱚᱢ ᱧᱚᱜ ᱞᱟᱹᱜᱤᱫ ᱞᱮ᱾ ᱟᱨ ᱡᱤᱞ ᱩᱛᱩ ᱫᱚ ᱛᱮᱦᱮᱧᱟᱜ ᱥᱯᱮᱥᱟᱞ ᱟᱭᱴᱮᱢ᱾ ᱟᱨ ᱱᱚᱰᱮ ᱢᱮᱱᱟᱜᱼᱟ ᱠᱟᱠᱲᱤ ᱥᱞᱟᱭᱤᱥ ᱵᱷᱟᱡᱟ, ᱟᱨ ᱵᱟᱭᱜᱚᱱ ᱠᱚ ᱵᱤᱞᱟᱹᱛᱤ ᱠᱚ ᱢᱮᱱᱟᱜᱼᱟ᱾ ᱟᱨ ᱡᱚᱢ ᱞᱟᱹᱜᱤᱫ ᱛᱚᱵᱮ, ᱦᱮᱸ ᱪᱮ? ᱢᱮᱰᱤᱠᱮᱞ ᱫᱩᱲᱩᱵ ᱡᱮ ᱫᱩᱫᱩ ᱰᱮᱱᱴᱟᱞ ᱠᱞᱤᱱᱤᱠ, ᱩᱱᱠᱩ ᱥᱟᱨ ᱴᱷᱮᱱ ᱦᱮᱡ ᱟᱠᱟᱱᱟ, ᱰᱟᱴᱟ ᱫᱮᱠᱷᱟᱣ ᱵᱟᱠᱷᱨᱟ ᱠᱟᱱᱟ, ᱴᱷᱤᱠ ᱜᱮᱭᱟ᱾ ᱛᱚ ᱪᱚᱞᱚ, ᱫᱟᱠᱟ ᱢᱟᱲᱟᱝ ᱞᱮ ᱡᱚᱢ ᱧᱚᱜ ᱞᱮᱜᱮ᱾ ᱟᱨ ᱛᱮᱦᱮᱧ ᱢᱟ ᱰᱟᱵᱽᱨᱟ ᱥᱮᱸᱫᱽᱨᱟ ᱠᱟᱱᱟ, ᱚᱱᱛᱮ ᱵᱚ ᱥᱮᱱ ᱫᱟᱲᱮᱭᱟᱜ ᱠᱟᱱᱟ ᱪᱮ ᱵᱟᱝ? ᱛᱚ ᱟᱥᱟᱭᱟᱹᱧ ᱦᱟᱸᱜ ᱥᱮᱴᱮᱨ ᱞᱟᱹᱜᱤᱫ ᱜᱮ, ᱟᱥᱟᱭᱟᱹᱧ ᱥᱮᱴᱮᱨ ᱞᱟᱹᱜᱤᱫ ᱛᱮ᱾ ᱛᱚ ᱛᱤᱱᱟᱹᱜ ᱜᱷᱟᱹᱲᱤᱠᱚᱜ ᱠᱟᱱᱟ ᱚᱱᱟ ᱜᱮ ᱦᱟᱸᱜ ᱨᱟᱭᱨᱚᱝᱯᱩᱨ ᱨᱮ᱾ ᱪᱚᱞᱚ, ᱡᱚᱢ ᱞᱟᱹᱜᱤᱫ ᱞᱮ ᱢᱟᱲᱟᱝ, ᱢᱮᱰᱟᱢ ᱯᱩᱨᱟᱹᱭ ᱥᱟᱹᱨᱫᱤᱭᱮᱱᱟ᱾ ᱪᱚᱞᱚ, ᱡᱚᱢ ᱞᱟᱹᱜᱤᱫ ᱞᱮ᱾ ᱦᱚᱸ ᱜᱟᱛᱮ ᱠᱚ, ᱟᱨ ᱯᱷᱟᱭᱱᱟᱞᱤ ᱨᱟᱭᱨᱚᱝᱯᱩᱨ ᱠᱷᱚᱱ ᱱᱟᱜ ᱵᱚ ᱦᱮᱡ ᱥᱮᱴᱮᱨᱮᱱᱟ᱾ ᱟᱨ ᱱᱤᱛᱚᱜ ᱱᱟᱦᱟᱜ ᱱᱚᱜᱼᱚᱭ ᱥᱩᱴᱤᱝ ᱪᱟᱹᱞᱩ ᱟᱠᱟᱱᱟ, ᱢᱮᱱᱫᱚ ᱟᱞᱮ ᱟᱹᱛᱩ ᱨᱮ᱾ ᱟᱨ ᱢᱮᱱᱫᱚ ᱱᱟᱦᱟᱜ ᱠᱷᱟᱴᱚ ᱟᱞᱵᱟᱢ ᱵᱷᱤᱰᱤᱭᱳ ᱢᱤᱫᱴᱟᱝ ᱥᱩᱴᱤᱝᱚᱜ ᱠᱟᱱᱟ, ᱢᱤᱭᱩᱡᱤᱠ ᱵᱷᱤᱰᱤᱭᱳ᱾ ᱛᱚ ᱚᱠᱚᱭᱟᱜ ᱪᱮᱱᱮᱞ ᱨᱮ ᱱᱟᱦᱟᱜ ᱦᱤᱡᱩᱜ ᱠᱟᱱᱟ, ᱪᱮᱫ ᱞᱮᱠᱟᱱᱟᱜ ᱥᱮᱨᱮᱧ ᱠᱟᱱᱟ ᱵᱚ ᱟᱸᱡᱚᱢᱟ, ᱟᱨ ᱛᱤᱱᱟᱹᱜ ᱪᱮᱫ ᱞᱮᱠᱟ ᱱᱟᱦᱟᱜ ᱢᱟᱱᱮ ᱥᱤᱱᱟᱨᱤ ᱠᱚ ᱢᱮᱱᱟᱜᱼᱟ, ᱪᱮᱫ ᱞᱮᱠᱟ ᱥᱩᱴ ᱠᱚ ᱢᱮᱱᱟᱜᱼᱟ, ᱛᱚ ᱚᱱᱟ ᱜᱮ ᱱᱟᱦᱟᱜ ᱵᱚ ᱧᱮᱞ ᱧᱚᱜᱟ ᱟᱨ ᱤᱧ ᱫᱮᱠᱷᱟᱣ ᱧᱚᱜ ᱟᱵᱚᱱᱟ ᱠᱟᱹᱡ ᱤᱧᱟᱹᱜ ᱪᱮᱱᱮᱞ ᱢᱟᱫᱽᱫᱷᱚᱢ ᱛᱮ᱾ ᱟᱨ ᱦᱚᱸ ᱜᱟᱛᱮ ᱠᱚ, ᱛᱤᱱᱟᱹᱜ ᱥᱟᱸᱜᱮ ᱚᱸᱰᱮ ᱱᱟᱦᱟᱜ ᱠᱩᱲᱤ ᱠᱚᱲᱟ ᱠᱚᱠᱚ ᱡᱟᱣᱨᱟ ᱟᱠᱟᱱᱟ, ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱥᱮ ᱵᱟᱝᱟ, ᱟᱨ ᱚᱠᱚᱭ ᱦᱤᱨᱳᱭᱤᱱ ᱠᱟᱱᱟ ᱩᱱᱤ ᱠᱚ ᱱᱟᱦᱟᱜ ᱵᱚᱱ ᱧᱮᱞ ᱧᱚᱜᱮᱭᱟ, ᱦᱤᱨᱳ ᱦᱚᱸ ᱚᱠᱚᱭ ᱠᱟᱱᱟᱭ, ᱟᱨ ᱛᱤᱱᱟᱹᱜ ᱥᱟᱸᱜᱮ ᱢᱟᱱᱮ ᱮᱠᱴᱚᱨ ᱮᱠᱴᱨᱮᱥ ᱢᱮᱱᱟᱜ ᱠᱚᱣᱟ, ᱚᱠᱚᱭ ᱯᱨᱚᱰᱭᱩᱥᱟᱨ ᱰᱟᱭᱨᱮᱠᱴᱚᱨ ᱚᱠᱚᱭ ᱠᱟᱱᱟᱭ, ᱥᱤᱝᱜᱟᱨ ᱠᱚ ᱚᱠᱚᱭ ᱠᱚ ᱢᱮᱱᱟᱜ ᱠᱚᱣᱟ᱾ ᱛᱚ ᱪᱚᱞᱚ, ᱚᱸᱰᱮ ᱜᱮ ᱱᱟᱦᱟᱜ ᱵᱚ ᱥᱮᱱᱚᱜ ᱠᱟᱱᱟ ᱥᱩᱴᱤᱝ ᱯᱞᱮᱥ ᱨᱮ, ᱢᱮᱱᱫᱚ ᱟᱞᱮ ᱟᱹᱛᱩ ᱵᱷᱤᱛᱨᱟᱢ ᱫᱷᱟᱨᱟ ᱜᱮ ᱱᱟᱦᱟᱜ ᱢᱮᱱᱟᱜᱼᱟ᱾ ᱟᱨ ᱛᱮᱦᱮᱧ ᱟᱹᱰᱤ ᱧᱩᱛᱩᱢᱟᱱ ᱦᱚᱲ ᱱᱟᱦᱟᱜ ᱮ ᱥᱚᱦᱚᱨ ᱥᱮᱴᱮᱨ ᱟᱠᱟᱱᱟ, ᱢᱮᱱᱫᱚ ᱱᱚᱣᱟ ᱟᱵᱚ ᱵᱷᱤᱛᱨᱟᱢ ᱫᱟ ᱛᱮ, ᱢᱮᱱᱫᱚ ᱨᱟᱢᱡᱤᱛ ᱫᱟ, ᱨᱟᱢᱡᱤᱛ ᱚᱰᱤᱭᱳ ᱯᱮ ᱟᱸᱡᱚᱢ ᱜᱮᱭᱟ, ᱜᱩᱨᱢᱟᱹᱭ ᱥᱟᱹᱲᱤ, ᱚᱱᱟ ᱥᱟᱶ ᱥᱟᱶᱛᱮ ᱞᱚᱜᱮᱱ ᱢᱟᱨᱰᱤ, ᱡᱟᱦᱟᱸ ᱪᱮ ᱥᱤᱝᱜᱟᱨ ᱨᱟᱭᱴᱟᱨ, ᱢᱟᱱᱮ ᱡᱚᱛᱚ ᱨᱚᱠᱚᱢᱤᱡ ᱛᱟᱵᱚ, ᱴᱷᱤᱠ ᱜᱮᱭᱟ᱾ ᱡᱚᱛᱚ ᱨᱚᱠᱚᱢᱤᱡ᱾ ᱛᱚ ᱩᱱᱤ ᱥᱟᱶ ᱧᱮᱯᱮᱞ ᱨᱚᱯᱚᱲ ᱞᱟᱹᱜᱤᱫ ᱟᱨ ᱚᱱᱟ ᱥᱟᱶ ᱥᱟᱶᱛᱮ ᱦᱤᱨᱳᱭᱤᱱ ᱞᱮᱠᱟᱛᱮ ᱚᱠᱚᱭ ᱱᱟᱦᱟᱜ ᱮ ᱟᱹᱜᱩ ᱟᱠᱟᱫᱮᱭᱟ, ᱛᱚ ᱩᱱᱠᱩ ᱥᱟᱶ ᱟᱵᱚ ᱧᱮᱯᱮᱞ ᱨᱚᱯᱚᱲ ᱧᱚᱜᱚᱜᱼᱟ ᱱᱟᱦᱟᱜ, ᱨᱚᱯᱚᱲᱤᱧ ᱪᱮᱥᱴᱟᱭᱟ ᱱᱟᱦᱟᱜ᱾ ᱛᱚ ᱴᱷᱤᱠ ᱜᱮᱭᱟ, ᱪᱚᱞᱚ ᱚᱱᱟ ᱥᱩᱴᱤᱝ ᱯᱞᱮᱥ ᱵᱚ ᱥᱮᱱᱚᱜ ᱠᱟᱱᱟ᱾ ᱟᱨᱦᱚᱸ ᱜᱟᱛᱮ ᱠᱚ ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱛᱟᱵᱚ ᱡᱚᱲᱟᱣ ᱨᱮ ᱛᱟᱦᱮᱸ ᱠᱚᱜ ᱢᱟ, ᱦᱮᱸ ᱪᱮ? ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱫᱮᱞᱟ ᱛᱮᱦᱮᱧ ᱫᱚ ᱚᱱᱟ ᱨᱚᱢᱚᱡᱽ ᱟᱠᱷᱲᱟ ᱜᱮ ᱱᱟᱦᱟᱜ ᱵᱚ ᱥᱮᱴᱮᱨᱚᱜ ᱠᱟᱱᱟ᱾ ᱛᱚ ᱪᱚᱞᱚ ᱡᱟᱹᱥᱛᱤ ᱵᱟᱝ ᱵᱤᱞᱚᱢ ᱠᱟᱛᱮ ᱞᱮᱴᱥ ᱜᱳ᱾ ᱱᱚᱜᱼᱚ ᱱᱚᱝᱠᱟ ᱱᱟᱦᱟᱜ ᱛᱟᱵᱚ ᱟᱞᱮᱨᱮᱱ ᱟᱨᱴᱤᱥᱴ ᱠᱚᱲᱟ, ᱢᱮᱱᱫᱚ ᱡᱩᱞᱩᱝ ᱠᱚᱲᱟ ᱱᱟᱦᱟᱜ ᱠᱚ ᱦᱤᱡᱩᱜ ᱠᱟᱱᱟ ᱱᱚᱜᱼᱚ ᱱᱚᱝᱠᱟ᱾ ᱟᱨ ᱱᱚᱰᱮ ᱱᱟᱦᱟᱜ ᱯᱮ ᱴᱷᱤᱠᱟᱹ ᱟᱠᱟᱫ ᱠᱚᱜᱮᱭᱟ ᱱᱟᱦᱟᱜ ᱡᱟᱦᱟᱸ ᱛᱤᱱᱟᱹᱜ, ᱟᱨ ᱥᱮᱴᱮᱨ ᱦᱤᱡᱩᱜ ᱠᱟᱱᱟ ᱠᱚ᱾ ᱢᱮᱰᱟᱢ, ᱡᱚᱦᱟᱨ ᱜᱮ᱾ ᱦᱮᱞᱳ, ᱡᱚᱦᱟᱨ᱾ ᱪᱮᱫ ᱞᱮᱠᱟ ᱢᱮᱱᱟᱜ ᱢᱮᱭᱟ? ᱟᱹᱰᱤ ᱱᱟᱯᱟᱭ ᱜᱮ᱾ ᱱᱟᱯᱟᱭ ᱜᱮᱛᱚ? ᱦᱳᱭ᱾ ᱱᱚᱝᱠᱟ ᱯᱩᱨᱟᱹ ᱥᱚᱡᱽ ᱟᱠᱟᱱᱟ ᱛᱟᱵᱚ ᱱᱤᱛᱚᱜ ᱱᱟᱦᱟᱜ, ᱟᱨ ᱠᱟᱹᱢᱤ ᱟᱹᱣᱨᱤ ᱪᱟᱵᱟᱜᱼᱟ᱾ ᱦᱳᱭ, ᱱᱤᱛᱚᱜ ᱞᱟᱥᱴ ᱦᱩᱭᱩᱜ ᱠᱟᱱᱟ᱾ ᱞᱟᱥᱴ ᱦᱩᱭᱩᱜᱼᱟ ᱱᱤᱛᱚᱜ ᱱᱟᱦᱟᱜ᱾ ᱟᱨ ᱪᱮᱫ ᱞᱮᱠᱟ ᱠᱩᱥᱤᱢ ᱵᱩᱡᱷᱟᱹᱣᱟ ᱟᱞᱮ ᱟᱹᱛᱩ ᱦᱮᱡ ᱠᱟᱛᱮ? ᱦᱮᱸ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱯᱩᱨᱟᱹ ᱱᱮᱪᱟᱨ, ᱱᱟᱯᱟᱭ ᱜᱮ ᱛᱚ? ᱡᱟᱭᱜᱟ ᱠᱟᱱᱟ ᱥᱮ, ᱚᱱᱟ ᱠᱷᱟᱹᱛᱤᱨ ᱫᱚᱢᱮ ᱨᱟᱹᱥᱠᱟᱹ ᱞᱤᱧ ᱵᱩᱡᱷᱟᱹᱣ ᱠᱮᱜᱼᱟ᱾ ᱫᱚᱢᱮ ᱨᱟᱹᱥᱠᱟᱹ, ᱦᱮᱸ? ᱦᱮᱸ᱾ ᱟᱨ ᱢᱟᱲᱟᱝ ᱱᱚᱣᱟ ᱢᱚᱲᱦᱟᱢ ᱦᱮᱡ ᱟᱠᱟᱱᱟ ᱥᱮ ᱵᱟᱝ? ᱵᱟᱝ, ᱱᱚᱛᱮ ᱫᱚ ᱵᱟᱝ ᱪᱮ? First time. First time ᱪᱮ? ᱦᱳᱭ᱾ ᱟᱨ ᱱᱚᱛᱮ ᱧᱮᱞ ᱫᱟᱲᱮᱭᱟᱜᱼᱟ ᱯᱮ, ᱟᱹᱰᱤ ᱥᱩᱨ ᱥᱩᱨ ᱨᱮ ᱡᱚᱝᱜᱚᱞ ᱢᱮᱱᱟᱜᱼᱟ, ᱟᱹᱰᱤ ᱱᱟᱯᱟᱭ ᱵᱩᱡᱷᱟᱹᱜ ᱠᱟᱱᱟ᱾ ᱟᱹᱰᱤ ᱱᱟᱯᱟᱭ ᱵᱩᱡᱷᱟᱹᱜ ᱠᱟᱱᱟ, ᱪᱮᱬᱮ ᱠᱚᱠᱚ ᱨᱟᱜᱮᱜᱼᱟ᱾ ᱨᱟᱪᱟ ᱠᱚ ᱟᱹᱰᱤ ᱱᱟᱯᱟᱭ᱾ ᱚᱲᱟᱜ ᱯᱮ ᱧᱮᱞ ᱫᱟᱲᱮᱭᱟᱜ ᱠᱟᱱᱟ ᱛᱟᱵᱚᱱ, ᱱᱚᱜᱼᱚ ᱱᱚᱝᱠᱟ, ᱱᱚᱜᱼᱚ ᱱᱚᱝᱠᱟ ᱱᱚᱰᱮ ᱱᱟᱦᱟᱜ ᱱᱤᱛᱚᱜᱟᱜ ᱞᱳᱠᱮᱥᱚᱱ ᱢᱮᱱᱟᱜᱼᱟ᱾ ᱟᱨ ᱪᱮᱫ ᱠᱚᱢ ᱞᱟᱹᱭ ᱧᱚᱜ ᱟᱠᱚᱣᱟ ᱚᱰᱤᱭᱮᱱᱥ ᱠᱚ? ᱧᱮᱞ ᱯᱮ᱾ ᱟᱹᱰᱤ ᱞᱮ ᱢᱮᱦᱱᱚᱛᱮᱜᱼᱟ ᱟᱨ ᱟᱹᱰᱤ ᱢᱮᱦᱱᱚᱛ ᱠᱟᱛᱮ ᱵᱷᱤᱰᱤᱭᱳ ᱠᱚᱞᱮ ᱵᱮᱱᱟᱣᱟ, ᱮᱞᱵᱟᱢ ᱞᱮ ᱠᱚᱨᱟᱣᱮᱜᱼᱟ᱾ ᱛᱚ ᱟᱹᱰᱤ ᱞᱮ ᱢᱮᱦᱱᱚᱛ ᱠᱟᱛᱮ ᱞᱮ ᱵᱮᱱᱟᱣᱮᱜᱼᱟ᱾ ᱡᱚᱛᱚ ᱦᱚᱲ ᱜᱮ ᱱᱤᱛᱚᱜ ᱧᱮᱞ ᱠᱚᱣᱟ ᱠᱚ, ᱩᱱᱤ ᱦᱤᱨᱳ ᱦᱮᱱᱟᱭᱟ, ᱚᱱᱛᱮ ᱧᱮᱞ ᱠᱚᱣᱟ ᱠᱚ, ᱦᱤᱨᱳ ᱱᱚᱛᱮ, ᱱᱚᱛᱮ᱾ ᱟᱨ ᱰᱟᱭᱨᱮᱠᱴᱚᱨ᱾ ᱵᱚᱭᱦᱟ, ᱡᱚᱦᱟᱨ, ᱡᱚᱦᱟᱨ᱾ ᱯᱨᱚᱰᱭᱩᱥᱟᱨ, ᱡᱚᱦᱟᱨ, ᱡᱚᱦᱟᱨ᱾ ᱢᱮᱱᱮᱡᱟᱨ ᱮᱱᱰ ᱥᱤᱝᱜᱟᱨ᱾ ᱡᱚᱛᱚ ᱚᱞ ᱨᱟᱣᱩᱱᱰᱟᱨᱥ ᱠᱟᱱᱟᱭ ᱛᱟᱞᱮ ᱱᱩᱭ ᱫᱚ᱾ ᱨᱚᱠ ᱥᱴᱟᱨ ᱞᱚᱜᱮᱱ ᱢᱟᱨᱰᱤ᱾ ᱟᱹᱰᱤ ᱞᱚᱜᱚᱱ ᱦᱤᱡᱩᱜᱼᱟ ᱥᱩᱯᱚᱞ ᱦᱟᱸᱥᱫᱟ ᱚᱯᱷᱤᱥᱤᱭᱟᱞ ᱨᱮ᱾ ᱴᱷᱤᱠ, ᱴᱷᱤᱠ᱾ ᱟᱨ ᱱᱚᱝᱠᱟ ᱜᱮ ᱦᱟᱸᱜ ᱛᱟᱺᱜᱤ ᱛᱟᱲᱟᱜ ᱨᱮ ᱛᱟᱵᱚ ᱛᱟᱦᱮᱸ ᱠᱚᱜ ᱢᱟ᱾ ᱟᱨ ᱱᱚᱛᱮ ᱦᱤᱨᱳ ᱠᱚᱲᱟ ᱯᱮ ᱧᱮᱞ ᱫᱟᱲᱮᱭᱟᱭ ᱠᱟᱱᱟ ᱛᱟᱞᱮ᱾ ᱱᱩᱭ ᱛᱚᱨᱟ᱾ ᱵᱚᱭᱦᱟ, ᱡᱚᱦᱟᱨ, ᱡᱚᱦᱟᱨ᱾ ᱟᱨ ᱪᱮᱫ ᱞᱮᱠᱟ ᱨᱟᱹᱥᱠᱟᱹᱢ ᱵᱩᱡᱷᱟᱹᱣᱟ ᱟᱞᱮ ᱟᱹᱛᱩ ᱦᱮᱡ ᱠᱟᱛᱮ? ᱟᱨᱮ, ᱟᱹᱰᱤ ᱵᱷᱚᱭᱚᱝᱠᱚᱨ ᱵᱩᱡᱷᱟᱹᱜ ᱠᱟᱱᱟ᱾ ᱟᱹᱰᱤ ᱱᱟᱯᱟᱭ ᱛᱚ? ᱟᱨ ᱟᱹᱰᱤ ᱱᱟᱣᱟ ᱯᱞᱮᱥ ᱠᱟᱱᱟ ᱥᱮ᱾ ᱟᱪᱪᱷᱟ, ᱟᱪᱪᱷᱟ᱾ ᱟᱹᱰᱤ ᱡᱳᱨ ᱞᱤᱧ ᱵᱩᱡᱷᱟᱹᱣ ᱜᱮᱭᱟ ᱱᱚᱣᱟ ᱟᱹᱛᱩ ᱠᱚ᱾ ᱦᱳᱭ, ᱦᱳᱭ, ᱦᱳᱭ᱾ ᱯᱷᱨᱮᱥ ᱯᱷᱨᱮᱥ ᱵᱩᱡᱷᱟᱹᱜ ᱠᱟᱱᱟ, ᱢᱟᱱᱮ ᱯᱩᱨᱟᱹ ᱱᱮᱪᱟᱨᱟᱞ, ᱯᱩᱨᱟᱹ ᱱᱮᱪᱟᱨᱟᱞ᱾ ᱴᱷᱤᱠ, ᱴᱷᱤᱠ, ᱟᱹᱰᱤ ᱟᱭᱢᱟ ᱥᱟᱨᱦᱟᱣ᱾ ᱨᱟᱹᱥᱤ ᱟᱹᱛᱩ ᱠᱩᱲᱤ ᱟᱢ ᱫᱚ ᱧᱮᱞ ᱛᱮᱢᱟ ᱟᱹᱰᱤ ᱱᱟᱣᱟ ᱱᱟᱣᱟ ᱜᱮᱢ ᱧᱮᱞᱚᱜ᱾ ᱯᱷᱟᱭᱱᱟᱞᱤ ᱛᱮᱦᱮᱧᱟᱜ ᱥᱩᱴᱤᱝ ᱪᱟᱵᱟᱭᱮᱱᱟ ᱟᱨ ᱟᱹᱰᱤ ᱨᱟᱹᱥᱠᱟᱹ ᱨᱚᱢᱚᱡᱽ ᱦᱩᱭᱱᱟ, ᱟᱹᱰᱤ ᱡᱳᱨ ᱵᱷᱤᱲ ᱛᱟᱦᱮᱸ ᱛᱟᱦᱮᱸᱫ, ᱟᱹᱰᱤ ᱱᱟᱯᱟᱭ᱾ ᱟᱨ ᱡᱟᱦᱟᱸ ᱪᱮ ᱥᱩᱯᱚᱞ ᱦᱟᱸᱥᱫᱟ ᱚᱯᱷᱤᱥᱤᱭᱟᱞ ᱨᱮ ᱱᱟᱦᱟᱜ ᱦᱤᱡᱩᱜᱼᱟ ᱱᱚᱣᱟ ᱫᱚ᱾ ᱟᱨ ᱧᱮᱞ ᱫᱟᱲᱮᱭᱟᱜᱼᱟ ᱯᱮ ᱛᱟᱵᱚ ᱥᱟᱱᱟᱢ ᱠᱚ, ᱟᱨ ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, like, comment, share and subscribe ᱢᱚᱴᱷᱟ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱛᱚ ᱢᱟᱲᱟᱝ ᱨᱮ ᱪᱮᱱᱮᱞ ᱠᱚ ᱵᱷᱤᱡᱤᱴ ᱠᱟᱛᱮ ᱫᱚᱦᱚ ᱧᱚᱜ ᱠᱟᱜ ᱢᱟ ᱠᱟᱹᱡ᱾ ᱟᱨ ᱦᱤᱡᱩᱜ ᱠᱟᱱ ᱫᱤᱱ ᱨᱮ ᱟᱹᱰᱤ ᱞᱚᱜᱚᱱ ᱜᱮ ᱱᱟᱦᱟᱜ ᱠᱚ ᱨᱤᱞᱤᱡᱟ ᱛᱟᱵᱚ, ᱟᱹᱰᱤ ᱥᱩᱨ ᱫᱤᱱ ᱨᱮᱜᱮ ᱨᱤᱞᱤᱡᱚᱜᱼᱟ᱾ ᱛᱚ ᱱᱚᱜᱼᱚ ᱱᱚᱝᱠᱟ ᱟᱠᱷᱲᱟ ᱨᱮᱜᱮ ᱱᱟᱦᱟᱜ ᱢᱮᱱᱟᱜ ᱵᱚᱱᱟ᱾ ᱛᱚ ᱴᱷᱤᱠ ᱜᱮᱭᱟ ᱢᱟ, ᱟᱨ ᱪᱮᱫ ᱞᱮᱠᱟ ᱛᱮᱦᱮᱧᱟᱜ ᱵᱞᱚᱜ ᱠᱚ ᱵᱩᱡᱷᱟᱹᱣ ᱠᱮᱫᱟ ᱠᱚᱢᱮᱱᱴᱥ ᱢᱟᱫᱽᱫᱷᱚᱢ ᱛᱮᱯᱮ ᱞᱟᱹᱭᱟ᱾ ᱟᱨ ᱦᱚᱸ ᱠᱟᱛᱮ ᱡᱟᱦᱟᱸᱭ ᱠᱚ ᱱᱟᱦᱟᱜ ᱪᱮᱱᱮᱞ ᱠᱚ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱠᱟᱛᱮ ᱡᱚᱦᱟᱨ ᱛᱟᱦᱮᱸ ᱠᱚᱜ ᱯᱮ, ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱞᱚᱜ ᱨᱮᱵᱚᱱ ᱧᱟᱯᱟᱢᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱛᱷᱩᱠᱩᱢ ᱠᱮᱫᱟ᱾ ᱢᱟ ᱛᱚᱵᱮ ᱤᱧ ᱯᱟᱦᱴᱟ ᱥᱮᱫ ᱠᱷᱚᱱ ᱥᱟᱶᱛᱮ ᱱᱚᱣᱟ ᱪᱮᱱᱮᱞ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱡᱚᱦᱟᱨ, ᱵᱟᱭ ᱵᱟᱭ᱾